ᱡᱚᱦᱟᱨ ᱜᱮ ᱥᱟᱱᱟᱢ ᱠᱚ, ᱛᱮᱦᱮᱧᱟᱜ ᱟᱨ ᱢᱤᱫᱴᱤᱡ ᱟᱹᱠᱤᱞ ᱢᱟᱨᱥᱟᱞ ᱱᱚᱣᱟ ᱵᱷᱤᱰᱤᱭᱳ ᱨᱮ᱾ ᱛᱮᱦᱮᱧ ᱫᱚ ᱵᱚᱱ ᱜᱟᱯᱟᱞᱢᱟᱨᱟᱣᱟ ᱥᱟᱱᱛᱟᱲᱤ MCQ type question ᱥᱮ ᱠᱩᱠᱞᱤ ᱠᱚ ᱤᱫᱤ ᱠᱟᱛᱮᱫ᱾ ᱛᱟᱦᱚᱞᱮ ᱛᱮᱦᱮᱧᱟᱜ ᱯᱳᱭᱞᱳ ᱠᱩᱠᱞᱤ ᱨᱮᱵᱚᱱ ᱧᱮᱞᱮᱭᱟ, ᱱᱚᱰᱮ ᱢᱮᱱᱫᱟ ᱮᱱ ᱟᱨ ᱤᱥ, ᱮᱱ ᱟᱨ ᱤᱥ ᱚᱠᱚᱭ ᱚᱱᱚᱲᱦᱤᱭᱟᱹ ᱠᱷᱟᱴᱚ ᱧᱩᱛᱩᱢ? ᱢᱮᱱᱫᱚ ᱮᱱ ᱟᱨ ᱤᱥ ᱨᱮᱱᱟᱜ ᱯᱩᱨᱟᱹ ᱧᱩᱛᱩᱢ ᱫᱚ ᱪᱮᱫ ᱠᱟᱱᱟ? ᱯᱳᱭᱞᱳ ᱨᱮ ᱢᱮᱱᱟᱜ ᱟᱠᱟᱫᱮᱭᱟ ᱱᱚᱨᱮᱱ ᱥᱚᱨᱮᱱ, ᱱᱟᱨᱟᱭᱚᱱ ᱥᱚᱨᱮᱱ, ᱱᱚᱨᱮᱱᱫᱨᱚᱱᱟᱛᱷ ᱥᱚᱨᱮᱱ ᱟᱨ ᱱᱟᱣᱟ ᱥᱚᱨᱮᱱ᱾ ᱱᱤᱭᱟᱹ ᱚᱯᱥᱮᱱ ᱠᱚ ᱢᱩᱫᱽᱨᱮ ᱟᱥᱚᱞ ᱛᱮᱞᱟ ᱫᱚ ᱦᱩᱭᱩᱜ ᱠᱟᱱᱟ ᱚᱯᱥᱮᱱ ᱚᱛ ᱨᱮᱱᱟᱜ ᱮᱱ ᱤᱥ, ᱱᱟᱨᱟᱭᱚᱱ ᱥᱚᱨᱮᱱᱟᱜ ᱠᱷᱟᱴᱚ ᱧᱩᱛᱩᱢ ᱠᱟᱱᱟ᱾ ᱤᱱᱟᱹ ᱯᱚᱨᱮ ᱠᱩᱠᱞᱤ, ᱤᱱᱟᱹ ᱯᱚᱨᱮ ᱠᱩᱠᱞᱤ ᱨᱮ ᱢᱮᱱ ᱮᱫᱟ, ᱚᱠᱟ ᱥᱮᱸᱫᱽᱨᱟ ᱨᱮ ᱵᱟᱹᱦᱩᱣᱟᱱ ᱠᱚᱲᱟ ᱦᱚᱯᱚᱱ ᱮᱨᱟᱛ ᱟᱜ ᱢᱮᱲᱦᱮᱫ ᱥᱟᱠᱚᱢ ᱠᱚ ᱤᱫᱤ ᱛᱚᱨᱟᱭᱟ? ᱚᱠᱟ ᱥᱮᱸᱫᱽᱨᱟ ᱨᱮ ᱵᱟᱹᱦᱩᱣᱟᱱ ᱠᱚᱲᱟ ᱦᱚᱯᱚᱱ ᱮᱨᱟᱛ ᱟᱜ ᱢᱮᱲᱦᱮᱫ ᱥᱟᱠᱚᱢ ᱠᱚ ᱤᱫᱤ ᱛᱚᱨᱟᱭᱟ? ᱱᱚᱰᱮ ᱢᱮᱱᱟᱜ ᱟᱠᱟᱫᱟ ᱵᱟᱦᱟ ᱥᱮᱸᱫᱽᱨᱟ, ᱯᱩᱨ ᱥᱮᱸᱫᱽᱨᱟ, ᱜᱤᱨᱟᱹ ᱥᱮᱸᱫᱽᱨᱟ ᱟᱨ ᱫᱤᱥᱩᱣᱟᱹ ᱥᱮᱸᱫᱽᱨᱟ᱾ ᱱᱤᱭᱟᱹ ᱚᱯᱥᱮᱱ ᱠᱚ ᱢᱩᱫᱽᱨᱮ ᱚᱠᱟᱴᱟᱝ ᱟᱥᱚᱞ ᱛᱮᱞᱟ ᱠᱟᱱᱟ? ᱱᱚᱰᱮ ᱢᱮᱱᱫᱟ, ᱚᱠᱟ ᱥᱮᱸᱫᱽᱨᱟ ᱨᱮ ᱵᱟᱹᱦᱩᱣᱟᱱ ᱠᱚᱲᱟ ᱦᱚᱯᱚᱱ ᱮᱨᱟᱛᱟᱜ ᱢᱮᱲᱦᱮᱫ ᱥᱟᱠᱚᱢ ᱠᱚ ᱤᱫᱤ ᱛᱚᱨᱟᱭᱟ? ᱟᱵᱚ ᱧᱮᱞ ᱯᱮ, ᱟᱡᱚᱫᱤᱭᱟᱹ ᱵᱩᱨᱩ ᱥᱮᱸᱫᱽᱨᱟ, ᱟᱡᱚᱫᱤᱭᱟᱹ ᱵᱩᱨᱩ ᱥᱮᱸᱫᱽᱨᱟ ᱨᱮ ᱠᱚᱲᱟ ᱦᱚᱯᱚᱱ ᱠᱚ ᱮᱨᱟᱛᱟᱜ ᱢᱮᱲᱦᱮᱫ ᱥᱟᱠᱚᱢ ᱠᱚ ᱤᱫᱤ ᱛᱚᱨᱟᱭᱟ᱾ ᱢᱮᱱᱠᱷᱟᱱ ᱱᱚᱰᱮ ᱟᱡᱚᱫᱤᱭᱟᱹ ᱥᱮᱸᱫᱽᱨᱟ ᱵᱟᱹᱱᱩᱜ ᱟᱠᱟᱫᱟ᱾ ᱱᱚᱰᱮ ᱢᱮᱱᱟᱜ ᱟᱠᱟᱫᱟ ᱵᱟᱦᱟ ᱥᱮᱸᱫᱽᱨᱟ, ᱯᱩᱨ ᱥᱮᱸᱫᱽᱨᱟ, ᱜᱤᱨᱟᱹ ᱥᱮᱸᱫᱽᱨᱟ ᱟᱨ ᱫᱤᱥᱩᱣᱟᱹ ᱥᱮᱸᱫᱽᱨᱟ᱾ ᱢᱮᱱᱠᱷᱟᱱ ᱡᱟᱦᱟᱸ ᱟᱡᱚᱫᱤᱭᱟᱹ ᱥᱮᱸᱫᱽᱨᱟ ᱦᱩᱭᱩᱜᱼᱟ, ᱚᱱᱟ ᱫᱚ ᱫᱤᱥᱩᱣᱟᱹ ᱥᱮᱸᱫᱽᱨᱟ ᱠᱚ ᱢᱮᱛᱟᱜᱼᱟ᱾ ᱚᱱᱟᱛᱮ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱝ ᱨᱮᱱᱟᱜ ᱫᱤᱥᱩᱣᱟᱹ ᱥᱮᱸᱫᱽᱨᱟ᱾ ᱤᱱᱟᱹ ᱯᱚᱨᱮ ᱠᱩᱠᱞᱤ, ᱱᱚᱰᱮ 3 ᱱᱚᱢᱵᱚᱨ ᱠᱩᱠᱞᱤ ᱨᱮ ᱢᱮᱱᱫᱟ, ᱚᱞ ᱜᱩᱨᱩ ᱫᱚ ᱚᱠᱚᱭ ᱵᱚ ᱢᱮᱛᱟᱭᱟ? ᱚᱞ ᱜᱩᱨᱩ ᱫᱚ ᱚᱠᱚᱭ ᱵᱚ ᱢᱮᱛᱟᱭᱟ? ᱚᱯᱥᱮᱱ ᱚ ᱨᱮ ᱢᱮᱱᱟᱜ ᱟᱠᱟᱫᱮᱭᱟ ᱨᱚᱜᱷᱩᱱᱟᱛᱷ ᱢᱟᱱᱰᱤ, ᱨᱚᱜᱷᱩᱱᱟᱛᱷ ᱠᱤᱥᱠᱩ, ᱨᱚᱜᱷᱩᱱᱟᱛᱷ ᱢᱩᱨᱢᱩ ᱟᱨ ᱨᱚᱜᱷᱩᱱᱟᱛᱷ ᱵᱟᱥᱠᱮ᱾ ᱟᱵᱚ ᱱᱚᱰᱮ ᱚᱞ ᱜᱩᱨᱩ ᱫᱚ ᱚᱠᱚᱭ ᱵᱚᱱ ᱢᱮᱛᱟᱭ ᱠᱟᱱᱟ? ᱟᱵᱚ ᱠᱚᱵᱤ ᱜᱩᱨᱩ ᱵᱚᱱ ᱵᱟᱲᱟᱭᱟ ᱥᱟᱹᱫᱷᱩ ᱨᱟᱢᱪᱟᱸᱫᱽ ᱢᱩᱨᱢᱩ ᱠᱟᱱᱟᱭ, ᱚᱞ ᱜᱩᱨᱩ ᱫᱚ ᱯᱚᱱᱰᱤᱛ ᱨᱚᱜᱷᱩᱱᱟᱛᱷ ᱢᱩᱨᱢᱩ ᱠᱟᱱᱟᱭ᱾ ᱛᱟᱦᱞᱮ ᱱᱚᱰᱮ ᱫᱚ ᱚᱯᱥᱮᱱ ᱚᱜ ᱨᱮᱱᱟᱜ ᱦᱩᱭᱩᱜᱼᱟ ᱯᱚᱱᱰᱤᱛ ᱨᱚᱜᱷᱩᱱᱟᱛᱷ ᱢᱩᱨᱢᱩ᱾ ᱯᱚᱱᱰᱤᱛ ᱨᱚᱜᱷᱩᱱᱟᱛᱷ ᱢᱩᱨᱢᱩ ᱜᱮ ᱚᱞ ᱜᱩᱨᱩ ᱢᱮᱱᱛᱮ ᱫᱚᱵᱚᱱ ᱵᱟᱲᱟᱭᱮᱭᱟ᱾ ᱯᱩᱱᱟᱜ ᱠᱩᱠᱞᱤ, ᱮᱴᱟᱜ ᱫᱤᱥᱚᱢ ᱨᱮᱱ ᱦᱚᱲ ᱱᱮᱣᱛᱟ ᱞᱟᱹᱜᱤᱫ ᱛᱮ ᱪᱮᱫ ᱜᱤᱨᱟᱹ ᱵᱚᱱ ᱵᱮᱣᱦᱟᱨᱟ? ᱮᱴᱟᱜ ᱫᱤᱥᱚᱢ ᱨᱮᱱ ᱦᱚᱲ ᱱᱮᱣᱛᱟ ᱞᱟᱹᱜᱤᱫ ᱛᱮᱫᱚ ᱪᱮᱫ ᱜᱤᱨᱟᱹ ᱵᱚᱱ ᱵᱮᱣᱦᱟᱨᱟ? ᱚᱯᱥᱮᱱ ᱚ ᱨᱮ ᱢᱮᱱᱟᱜ ᱟᱠᱟᱫᱮᱭᱟ ᱥᱩᱛᱟᱹᱢ ᱜᱤᱨᱟᱹ, ᱥᱟᱨᱡᱚᱢ ᱜᱤᱨᱟᱹ, ᱞᱟᱲ ᱜᱤᱨᱟᱹ ᱟᱨ ᱠᱤᱛᱟᱹ ᱜᱤᱨᱟᱹ᱾ ᱱᱚᱣᱟ ᱚᱯᱥᱮᱱ ᱠᱚ ᱢᱩᱫᱽᱨᱮ ᱚᱠᱟᱴᱟᱝ ᱠᱟᱱᱟ ᱟᱥᱚᱞ ᱛᱮᱞᱟ? ᱱᱚᱰᱮ ᱢᱮᱱ ᱠᱮᱫᱟ ᱥᱩᱛᱟᱹᱱ ᱜᱤᱨᱟᱹ᱾ ᱥᱩᱛᱟᱹᱱ ᱜᱤᱨᱟᱹ ᱫᱚ ᱵᱟᱯᱞᱟ ᱨᱮᱵᱚᱱ ᱵᱮᱣᱦᱟᱨ ᱮᱫᱟ᱾ ᱤᱱᱟᱹ ᱯᱚᱨᱮ ᱨᱮ ᱢᱮᱱᱟᱜ ᱟᱠᱟᱫᱮᱭᱟ ᱥᱟᱨᱡᱚᱢ ᱜᱤᱨᱟᱹ᱾ ᱥᱟᱨᱡᱚᱢ ᱜᱤᱨᱟᱹ ᱫᱚ ᱡᱟᱦᱟᱱᱟᱜ ᱢᱩᱦᱤᱢ ᱚᱠᱛᱚ ᱡᱚᱠᱷᱚᱱ ᱥᱮᱴᱮᱨᱚᱜ ᱠᱟᱱᱟ, ᱩᱱ ᱵᱚᱱ ᱵᱮᱣᱦᱟᱨ ᱮᱫᱟ᱾ ᱚᱜ ᱨᱮ ᱢᱮᱱᱟᱜ ᱟᱠᱟᱫᱮᱭᱟ ᱞᱟᱲ ᱜᱤᱨᱟᱹ᱾ ᱱᱚᱣᱟ ᱜᱮ ᱟᱵᱚᱣᱟᱜ ᱟᱥᱚᱞ ᱛᱮᱞᱟ ᱫᱚ ᱠᱟᱱᱟ᱾ ᱛᱟᱦᱞᱮ ᱱᱚᱰᱮ ᱮᱴᱟᱜ ᱫᱤᱥᱚᱢ ᱨᱮᱱ ᱦᱚᱲ ᱱᱮᱣᱛᱟ ᱞᱟᱹᱜᱤᱫ ᱛᱮᱫᱚ ᱞᱟᱲ ᱜᱤᱨᱟᱹ ᱵᱚᱱ ᱵᱮᱣᱦᱟᱨ ᱮᱫᱟ᱾ ᱢᱚᱬᱮᱭᱟᱱᱟᱜ ᱠᱩᱠᱞᱤ, ᱢᱚᱬᱮᱭᱟᱱᱟᱜ ᱠᱩᱠᱞᱤ ᱨᱮ ᱢᱮᱱᱫᱟ, ᱚᱠᱟ ᱵᱤᱥᱥᱚᱵᱤᱫᱽᱫᱟᱞᱚᱭ ᱨᱮ ᱯᱳᱭᱞᱳ ᱥᱟᱱᱛᱟᱲᱤ ᱛᱮ ᱵᱤᱮᱰ ᱪᱟᱹᱞᱩ ᱟᱠᱟᱱᱟ? ᱚᱠᱟ ᱵᱤᱥᱥᱚᱵᱤᱫᱽᱫᱟᱞᱚᱭ ᱨᱮ ᱯᱳᱭᱞᱳ ᱥᱟᱱᱛᱟᱲᱤ ᱛᱮ ᱵᱤᱮᱰ ᱪᱟᱹᱞᱩ ᱟᱠᱟᱱᱟ? ᱚᱯᱥᱮᱱ ᱨᱮ ᱢᱮᱱᱟᱜ ᱠᱚᱣᱟ ᱨᱟᱸᱪᱤ, ᱫᱩᱢᱠᱟᱹ, ᱵᱤᱥᱥᱚ ᱵᱷᱟᱨᱚᱛᱤ ᱥᱮ ᱵᱚᱨᱫᱷᱚᱢᱟᱱ᱾ ᱱᱤᱭᱟᱹ ᱚᱯᱥᱮᱱ ᱠᱚ ᱢᱩᱫᱽᱨᱮ ᱚᱠᱟᱴᱟᱝ ᱫᱚ ᱟᱥᱚᱞ ᱛᱮᱞᱟ ᱠᱟᱱᱟ? ᱚᱠᱟ ᱵᱤᱥᱥᱚᱵᱤᱫᱽᱫᱟᱞᱚᱭ ᱨᱮ ᱯᱳᱭᱞᱳ ᱥᱟᱱᱛᱟᱲᱤ ᱛᱮ ᱵᱤᱮᱰ ᱪᱟᱹᱞᱩ ᱟᱠᱟᱱᱟ? ᱨᱟᱸᱪᱤ, ᱫᱩᱢᱠᱟ, ᱵᱤᱥᱥᱚ ᱵᱷᱟᱨᱚᱛᱤ, ᱵᱚᱨᱫᱷᱚᱢᱟᱱ᱾ ᱱᱤᱭᱟᱹ ᱠᱚ ᱚᱯᱥᱮᱱ ᱢᱩᱫᱽᱨᱮ ᱟᱥᱚᱞ ᱛᱮᱞᱟ ᱫᱚ ᱦᱩᱭᱩᱜ ᱠᱟᱱᱟ ᱚᱯᱥᱮᱱ ᱚᱜ ᱨᱮᱱᱟᱜ ᱵᱤᱥᱥᱚ ᱵᱷᱟᱨᱚᱛᱤ᱾ ᱤᱱᱟᱹ ᱯᱚᱨᱮ ᱠᱩᱠᱞᱤ, 6 ᱱᱚᱢᱵᱚᱨ ᱨᱮᱱᱟᱜ ᱠᱩᱠᱞᱤ ᱨᱮ ᱢᱮᱱᱫᱟ, ᱛᱤᱱᱟᱹᱜ ᱞᱮᱠᱟᱱ ᱡᱚᱦᱟᱨ ᱢᱮᱱᱟᱜ ᱟᱠᱟᱫ ᱛᱟᱵᱚᱱᱟ? ᱛᱤᱱᱟᱹᱜ ᱞᱮᱠᱟᱱ ᱡᱚᱦᱟᱨ ᱢᱮᱱᱟᱜ ᱟᱠᱟᱫ ᱛᱟᱵᱚᱱᱟ? ᱚᱯᱥᱮᱱ ᱨᱮ ᱢᱮᱱᱫᱟ ᱯᱮ ᱞᱮᱠᱟᱱ, ᱯᱩᱱ ᱞᱮᱠᱟᱱ, ᱢᱚᱬᱮ ᱞᱮᱠᱟᱱ ᱟᱨ ᱛᱩᱨᱩᱭ ᱞᱮᱠᱟᱱᱟᱜ᱾ ᱢᱟ, ᱱᱤᱭᱟᱹ ᱚᱯᱥᱮᱱ ᱠᱚ ᱢᱩᱫᱽᱨᱮ ᱚᱠᱟ ᱫᱚ ᱟᱥᱚᱞ ᱛᱮᱞᱟ ᱠᱟᱱᱟ? ᱱᱚᱰᱮ ᱫᱚ ᱟᱥᱚᱞ ᱛᱮᱞᱟ ᱫᱚ ᱦᱩᱭᱩᱜ ᱛᱟᱵᱚᱱᱟ ᱚᱯᱥᱮᱱ ᱚᱝ ᱨᱮᱱᱟᱜ᱾ ᱟᱵᱚᱣᱟᱜ ᱡᱚᱦᱟᱨ ᱫᱚ ᱛᱩᱨᱩᱭ ᱞᱮᱠᱟᱱᱟᱜ ᱢᱮᱱᱟᱜ ᱟᱠᱟᱫᱟ, ᱛᱩᱨᱩᱭ ᱞᱮᱠᱟᱱ ᱡᱚᱦᱟᱨ ᱢᱮᱱᱟᱜ ᱛᱟᱵᱚᱱᱟ᱾ ᱤᱱᱟᱹ ᱯᱚᱨᱮ ᱠᱩᱠᱞᱤ, ᱢᱮᱱᱫᱚ 7 ᱱᱚᱢᱵᱚᱨ ᱠᱩᱠᱞᱤ᱾ 7 ᱟᱱᱟᱜ ᱠᱩᱠᱞᱤ ᱨᱮ ᱢᱮᱱ ᱮᱫᱟ, ᱠᱩᱫᱩᱢ ᱥᱟᱞᱟᱜ ᱚᱠᱟ ᱚᱠᱛᱚ ᱨᱮᱭᱟᱜ ᱥᱟᱹᱜᱟᱹᱭ ᱢᱮᱱᱟᱜ ᱛᱟᱵᱚᱱᱟ? ᱠᱩᱫᱩᱢ ᱥᱟᱞᱟᱜ ᱚᱠᱟ ᱚᱠᱛᱚ ᱨᱮᱭᱟᱜ ᱥᱟᱹᱜᱟᱹᱭ ᱢᱮᱱᱟᱜ ᱛᱟᱵᱚᱱᱟ? ᱚᱯᱥᱮᱱ ᱨᱮ ᱢᱮᱱᱟᱜ ᱠᱚᱣᱟ ᱛᱤᱠᱤᱱ, ᱥᱮᱛᱟᱜ, ᱟᱹᱭᱩᱵ ᱟᱨ ᱛᱟᱞᱟ ᱧᱤᱫᱟᱹ᱾ ᱠᱩᱫᱩᱢ ᱥᱟᱞᱟᱜ ᱫᱚ ᱚᱠᱟ ᱚᱠᱛᱚ ᱨᱮᱱᱟᱜ ᱥᱟᱹᱜᱟᱹᱭ ᱢᱮᱱᱟᱜ ᱛᱟᱵᱚᱱᱟ? ᱠᱩᱫᱩᱢ ᱫᱚ ᱛᱤᱱ ᱡᱚᱠᱷᱚᱡ ᱠᱚ ᱵᱟᱠᱷᱮᱲᱟ? ᱚᱱᱟ ᱫᱚ ᱚᱯᱥᱮᱱ ᱚᱜ ᱨᱮᱱᱟᱜ ᱦᱩᱭᱩᱜᱼᱟ, ᱟᱹᱭᱩᱵ᱾ ᱠᱩᱫᱩᱢ ᱥᱟᱞᱟᱜ ᱫᱚ ᱟᱹᱭᱩᱵ ᱚᱠᱛᱚ ᱨᱮᱭᱟᱜ ᱥᱟᱹᱜᱟᱹᱭ ᱢᱮᱱᱟᱜᱼᱟ᱾ ᱟᱥᱚᱞ ᱛᱮᱞᱟ ᱦᱩᱭᱩᱜᱼᱟ ᱚᱯᱥᱮᱱ ᱚᱜ ᱨᱮᱱᱟᱜ᱾ ᱤᱱᱟᱹ ᱯᱚᱨᱮ ᱠᱩᱠᱞᱤ, 8 ᱱᱚᱢᱵᱚᱨ ᱠᱩᱠᱞᱤ ᱨᱮ ᱢᱮᱱ ᱮᱫᱟ, ᱡᱟᱜᱟᱱᱱᱟ ᱟᱨ ᱠᱷᱩᱱᱴᱟᱹᱣ ᱚᱠᱛᱮ ᱨᱩᱨᱩ ᱟᱨ ᱥᱮᱨᱮᱧ ᱛᱮᱱ ᱠᱚᱫᱚ ᱪᱤᱞᱤ ᱠᱚ ᱢᱮᱛᱟ ᱠᱚ ᱠᱟᱱᱟ? ᱡᱟᱜᱟᱱᱱᱟ ᱟᱨ ᱠᱷᱩᱱᱴᱟᱹᱣ ᱚᱠᱛᱮ ᱨᱩᱨᱩ ᱟᱨ ᱥᱮᱨᱮᱧ ᱛᱮᱱ ᱠᱚᱫᱚ ᱪᱤᱞᱤ ᱠᱚ ᱢᱮᱛᱟ ᱠᱚ ᱠᱟᱱᱟ ᱥᱮ ᱢᱮᱛᱟ ᱠᱚᱣᱟ? ᱱᱚᱰᱮ ᱚᱯᱥᱮᱱ ᱨᱮ ᱢᱮᱱᱟᱜ ᱟᱠᱟᱫᱮᱭᱟ ᱢᱟᱫᱟᱲᱤᱭᱟᱹ, ᱫᱷᱟᱸᱜᱟᱲᱤᱭᱟᱹ, ᱟᱨ ᱤᱱᱟᱹ ᱱᱚᱛᱮ ᱨᱮ ᱚᱯᱥᱮᱱ ᱨᱮ ᱢᱮᱱᱟᱜ ᱟᱠᱟᱫᱮᱭᱟ ᱵᱟᱹᱦᱩᱲᱤᱭᱟᱹ ᱟᱨ ᱚᱠᱟᱴᱟᱜ ᱦᱚᱸ ᱵᱟᱝ᱾ ᱱᱤᱭᱟᱹ ᱚᱯᱥᱮᱱ ᱠᱚ ᱢᱩᱫᱽᱨᱮ ᱚᱠᱟᱴᱟᱝ ᱫᱚ ᱟᱥᱚᱞ ᱛᱮᱞᱟ ᱠᱟᱱᱟ? ᱱᱚᱰᱮ ᱵᱚᱱ ᱧᱮᱞᱟ, ᱱᱚᱰᱮ ᱢᱮᱱ ᱮᱫᱟ ᱢᱟᱫᱟᱲᱤᱭᱟᱹ, ᱢᱟᱫᱟᱲᱤᱭᱟᱹ ᱦᱚᱸ ᱵᱟᱝ ᱠᱟᱱᱟ᱾ ᱡᱟᱜᱟᱱᱱᱟ ᱟᱨ ᱠᱷᱩᱱᱴᱟᱹᱣ ᱚᱠᱛᱮ ᱨᱩᱨᱩ ᱟᱨ ᱥᱮᱨᱮᱧ ᱛᱮᱱ ᱠᱚᱫᱚ ᱢᱟᱫᱟᱲᱤᱭᱟᱹ ᱵᱟᱠᱚ ᱢᱮᱛᱟ ᱠᱚᱣᱟ᱾ ᱤᱱᱟᱹ ᱯᱚᱨᱮ ᱢᱮᱱᱟᱜ ᱟᱠᱟᱫᱮᱭᱟ ᱫᱷᱟᱸᱜᱟᱲᱤᱭᱟᱹ, ᱫᱷᱟᱸᱜᱟᱲᱤᱭᱟᱹ, ᱱᱚᱣᱟᱴᱟᱜ ᱟᱥᱚᱞ ᱛᱮᱞᱟ ᱠᱟᱱ ᱛᱟᱵᱚᱱᱟ, ᱚᱯᱥᱮᱱ ᱚᱛ ᱨᱮᱱᱟᱜ᱾ ᱡᱟᱜᱟᱱᱱᱟ ᱟᱨ ᱠᱷᱩᱱᱴᱟᱹᱣ ᱚᱠᱛᱮ ᱨᱩᱨᱩ ᱛᱮᱱ ᱠᱚᱫᱚ, ᱨᱩᱨᱩ ᱟᱨ ᱥᱮᱨᱮᱧ ᱛᱮᱱ ᱠᱚᱫᱚ ᱫᱷᱟᱸᱜᱟᱲᱤᱭᱟᱹ ᱠᱚ ᱢᱮᱛᱟ ᱠᱚ ᱠᱟᱱᱟ᱾ ᱤᱱᱟᱹ ᱯᱚᱨᱮ ᱠᱩᱠᱞᱤ, 9 ᱱᱚᱢᱵᱚᱨ ᱠᱩᱠᱞᱤ, 9 ᱟᱱᱟᱜ ᱠᱩᱠᱞᱤ ᱨᱮ ᱢᱮᱱ ᱮᱫᱟᱭ, ᱮᱛᱟᱝ ᱞᱩᱴᱤ, ᱮᱛᱟᱝ ᱞᱩᱴᱤ ᱵᱷᱮᱱᱛᱟ ᱠᱟᱛᱷᱟ ᱨᱮᱱᱟᱜ ᱢᱮᱱᱮᱛ ᱫᱚ ᱪᱮᱫ ᱠᱟᱱᱟ? ᱮᱛᱟᱝ ᱞᱩᱴᱤ, ᱮᱛᱟᱝ ᱞᱩᱴᱤ ᱵᱷᱮᱱᱛᱟ ᱠᱟᱛᱷᱟ ᱨᱮᱱᱟᱜ ᱢᱮᱱᱮᱛ ᱫᱚ ᱪᱮᱫ ᱠᱟᱱᱟ? ᱚᱯᱥᱮᱱ ᱨᱮ ᱢᱮᱱᱟᱜ ᱠᱚᱣᱟ ᱜᱩᱱᱤ ᱦᱚᱲ, ᱚᱡᱷᱟ ᱦᱚᱲ, ᱨᱩᱜᱤ ᱦᱚᱲ ᱟᱨ ᱨᱟᱹᱜᱤ ᱦᱚᱲ᱾ ᱱᱤᱭᱟᱹ ᱠᱚ ᱚᱯᱥᱮᱱ ᱢᱩᱫᱽᱨᱮ ᱚᱠᱟᱴᱟᱝ ᱫᱚ ᱟᱥᱚᱞ ᱛᱮᱞᱟ ᱠᱟᱱ ᱛᱟᱵᱚᱱᱟ? ᱡᱮ ᱱᱚᱰᱮ ᱢᱮᱱᱫᱟ ᱜᱩᱱᱤ ᱦᱚᱲ, ᱜᱩᱱᱤ ᱦᱚᱲ ᱵᱟᱝ ᱦᱩᱭᱩᱜ ᱠᱟᱱ ᱛᱟᱵᱚᱱᱟ᱾ ᱤᱱᱟᱹ ᱯᱚᱨᱮ ᱚᱡᱷᱟ ᱦᱚᱲ, ᱚᱡᱷᱟ ᱦᱚᱲ ᱦᱚᱸ ᱵᱟᱝ, ᱨᱩᱜᱤ, ᱨᱩᱜᱤ ᱦᱚᱲ ᱦᱚᱸ ᱵᱟᱝ, ᱨᱟᱹᱜᱤ, ᱱᱚᱣᱟ ᱨᱟᱹᱜᱤ, ᱚᱯᱥᱮᱱ ᱚᱝ ᱨᱮᱱᱟᱜ ᱨᱟᱹᱜᱤ ᱦᱚᱲ, ᱨᱟᱹᱜᱤ ᱦᱚᱲ᱾ ᱮᱛᱟᱝ ᱞᱩᱴᱷᱤ ᱵᱷᱮᱱᱛᱟ ᱠᱟᱛᱷᱟ ᱨᱮᱱᱟᱜ ᱢᱮᱱᱮᱫ ᱫᱚ ᱦᱩᱭᱩᱜ ᱠᱟᱱ ᱛᱟᱵᱚᱱᱟ ᱨᱟᱹᱜᱤ, ᱨᱟᱹᱜᱤ ᱦᱚᱲ, ᱨᱟᱹᱜᱤ ᱦᱚᱲ ᱵᱚ ᱢᱮᱛᱟ ᱠᱚ ᱠᱟᱱᱟ᱾ ᱮᱛᱟᱝ ᱞᱩᱴᱷᱤ ᱨᱮᱱᱟᱜ ᱵᱷᱮᱱᱛᱟ ᱠᱟᱛᱷᱟ ᱫᱚ ᱨᱟᱹᱜᱤ ᱦᱚᱲ᱾ 10 ᱱᱚᱢᱵᱚᱨ ᱠᱩᱠᱞᱤ, ᱵᱟᱨᱦᱤ ᱦᱟᱯᱟ, ᱵᱟᱨᱦᱤ ᱦᱟᱯᱟ ᱫᱚ ᱚᱠᱚᱭᱟᱜ ᱥᱟᱯᱟᱵ ᱠᱟᱱᱟ? ᱵᱟᱨᱦᱤ ᱦᱟᱯᱟ ᱫᱚ ᱚᱠᱚᱭᱟᱜ ᱥᱟᱯᱟᱵ ᱠᱟᱱᱟ? ᱱᱚᱰᱮ ᱚᱯᱥᱮᱱ ᱨᱮ ᱢᱮᱱᱟᱜ ᱠᱚᱣᱟ ᱴᱷᱟᱹᱠᱩᱨᱟᱜ, ᱢᱟᱨᱟᱝ ᱵᱩᱨᱩᱣᱟᱜ, ᱞᱤᱴᱟᱹᱟᱜ ᱟᱨ ᱡᱟᱦᱮᱨ ᱮᱨᱟᱣᱟᱜ᱾ ᱱᱤᱭᱟᱹ ᱠᱤᱱ ᱢᱩᱫᱽᱨᱮ, ᱱᱚᱣᱟ ᱯᱩᱱᱭᱟᱹ ᱚᱯᱥᱮᱱ ᱢᱩᱫᱽᱨᱮ ᱚᱠᱟᱴᱟᱝ ᱠᱟᱱᱟ? ᱵᱟᱨᱦᱤ ᱦᱟᱯᱟ ᱫᱚ ᱚᱠᱚᱭᱟᱜ ᱥᱟᱯᱟᱵ ᱠᱟᱱᱟ? ᱧᱮᱞᱟᱵᱚᱱ ᱴᱷᱟᱹᱠᱩᱨ, ᱴᱷᱟᱹᱠᱩᱨᱟᱜ ᱪᱮᱫ ᱥᱟᱯᱟᱵ ᱛᱟᱦᱮᱱ ᱛᱟᱭᱟ? ᱤᱱᱟᱹ ᱯᱚᱨᱮ ᱢᱟᱨᱟᱝ ᱵᱩᱨᱩᱣᱟᱜ ᱪᱮᱫ ᱥᱟᱯᱟᱵ ᱢᱮᱱᱟᱜ ᱛᱟᱭᱟ? ᱟᱨ ᱞᱤᱴᱟᱹᱟᱜ ᱪᱮᱫ ᱥᱟᱯᱟᱵ ᱢᱮᱱᱟᱜ ᱟᱠᱟᱫ ᱛᱟᱭᱟ? ᱱᱤᱭᱟᱹ ᱚᱯᱥᱮᱱ ᱠᱚ ᱢᱩᱫᱽᱨᱮ ᱟᱥᱚᱞ ᱛᱮᱞᱟ ᱫᱚ ᱚᱯᱥᱮᱱ ᱚᱜ ᱨᱮᱱᱟᱜ ᱴᱷᱟᱹᱠᱩᱨᱟᱜ᱾ ᱵᱟᱨᱦᱤ ᱦᱟᱯᱟ ᱫᱚ ᱴᱷᱟᱹᱠᱩᱨᱟᱜ ᱥᱟᱯᱟᱵ ᱠᱟᱱᱟ, ᱡᱟᱦᱮᱨ ᱮᱨᱟᱣᱟᱜ ᱫᱚ ᱵᱟᱝ ᱠᱟᱱᱟ᱾ ᱴᱷᱟᱹᱠᱩᱨ, ᱢᱟᱨᱟᱝ ᱵᱩᱨᱩᱣᱟᱜ ᱦᱚᱸ ᱵᱟᱝ, ᱟᱨ ᱞᱤᱴᱟᱹᱣᱟᱜ ᱦᱚᱸ ᱵᱟᱝ ᱠᱟᱱᱟ, ᱱᱚᱣᱟ ᱴᱷᱟᱹᱠᱩᱨᱟᱜ ᱦᱩᱭᱩᱜᱼᱟ᱾ ᱦᱮᱸ, 11 ᱱᱚᱢᱵᱚᱨ᱾ 11 ᱱᱚᱢᱵᱚᱨ ᱨᱮᱱᱟᱜ ᱠᱩᱠᱞᱤ ᱨᱮ ᱢᱮᱱᱫᱟ, ᱠᱟᱛᱷᱟ ᱵᱟᱰᱚᱦᱤ ᱫᱚ ᱚᱠᱚᱭ ᱠᱟᱱᱟᱭ? ᱠᱟᱛᱷᱟ ᱵᱟᱰᱚᱦᱤ ᱫᱚ ᱚᱠᱚᱭ ᱠᱟᱱᱟᱭ? ᱚᱯᱥᱮᱱ ᱚ ᱨᱮ ᱢᱮᱱᱟᱜ ᱟᱠᱟᱫᱮᱭᱟ ᱯᱨᱚᱫᱤᱯ ᱦᱮᱢᱵᱨᱚᱢ, ᱚᱯᱥᱮᱱ ᱚᱛ ᱨᱮ ᱢᱮᱱᱟᱜ ᱟᱠᱟᱫᱮᱭᱟ ᱛᱟᱨᱟᱯᱚᱫᱚ ᱦᱮᱢᱵᱨᱚᱢ, ᱚᱯᱥᱮᱱ ᱚᱜ ᱨᱮ ᱢᱮᱱᱟᱜ ᱟᱠᱟᱫᱮᱭᱟ ᱵᱚᱥᱤᱱᱟᱛᱷ ᱦᱮᱢᱵᱨᱚᱢ, ᱚᱯᱥᱮᱱ ᱚᱝ ᱨᱮ ᱢᱮᱱᱟᱜ ᱟᱠᱟᱫᱮᱭᱟ ᱨᱩᱯᱪᱟᱸᱫᱽ ᱦᱮᱢᱵᱨᱚᱢ᱾ ᱛᱟᱦᱞᱮ ᱟᱵᱚ ᱠᱟᱛᱷᱟ ᱵᱟᱰᱚᱦᱤ ᱢᱮᱱᱛᱮ ᱫᱚ, ᱥᱮ ᱠᱟᱛᱷᱟ ᱵᱟᱰᱚᱦᱤ ᱫᱚ ᱚᱠᱚᱭ ᱵᱚ ᱩᱨᱩᱢ ᱟᱠᱟᱫᱮᱭᱟ? ᱱᱤᱭᱟᱹ ᱫᱚ ᱚᱯᱥᱮᱱ ᱚᱝ ᱨᱮᱱᱟᱜ ᱦᱩᱭᱩᱜᱼᱟ, ᱨᱩᱯᱪᱟᱸᱫᱽ ᱦᱮᱢᱵᱨᱚᱢ ᱜᱚᱢᱠᱮ᱾ ᱠᱟᱛᱷᱟ ᱵᱟᱰᱚᱦᱤ ᱫᱚ ᱠᱟᱱᱟᱭ ᱨᱩᱯᱪᱟᱸᱫᱽ ᱦᱮᱢᱵᱨᱚᱢ ᱜᱚᱢᱠᱮ᱾ ᱤᱱᱟᱹ ᱯᱚᱨ ᱠᱩᱠᱞᱤ, 12 ᱱᱚᱢᱵᱚᱨ ᱠᱩᱠᱞᱤ ᱨᱮ ᱢᱮᱱ ᱮᱫᱟ, ᱠᱷᱩᱱᱴᱟᱹᱣ ᱴᱟᱺᱰᱤ ᱠᱷᱚᱱ ᱟᱠᱷᱲᱟ ᱥᱮᱱᱚᱜ ᱚᱠᱛᱮ ᱠᱷᱩᱱᱴᱟᱹᱣ ᱴᱟᱺᱰᱤ ᱠᱷᱚᱱ ᱟᱠᱷᱲᱟ ᱥᱮᱱᱚᱜ ᱚᱠᱛᱮ ᱪᱮᱫ ᱮᱱᱮᱡ ᱥᱮᱨᱮᱧ ᱟᱛᱮ ᱠᱚ ᱥᱮᱱᱚᱜᱼᱟ? ᱠᱷᱩᱱᱴᱟᱹᱣ ᱴᱟᱺᱰᱤ ᱠᱷᱚᱱ ᱟᱠᱷᱲᱟ ᱥᱮᱱᱚᱜ ᱚᱠᱛᱮ ᱪᱮᱫ ᱮᱱᱮᱡ ᱥᱮᱨᱮᱧ ᱠᱟᱛᱮ ᱠᱚ ᱥᱮᱱᱚᱜᱼᱟ? ᱚᱯᱥᱮᱱ ᱨᱮ ᱢᱮᱱᱟᱜ ᱠᱚᱣᱟ ᱰᱟᱱᱴᱟ, ᱛᱤᱨᱱᱫᱟᱡᱽ, ᱰᱟᱦᱟᱨ ᱟᱨ ᱢᱟᱛᱣᱟᱨ᱾ ᱱᱤᱭᱟᱹ ᱚᱯᱥᱮᱱ ᱠᱚ ᱢᱩᱫᱽᱨᱮ ᱚᱠᱟᱴᱟᱝ ᱦᱩᱭᱩᱜᱼᱟ? ᱚᱯᱥᱮᱱ ᱚ ᱨᱮ ᱢᱮᱱ ᱠᱟᱫᱟ ᱰᱟᱱᱴᱟ, ᱱᱚᱣᱟ ᱦᱚᱸ ᱵᱟᱝ ᱠᱟᱱᱟ᱾ ᱨᱤᱸᱡᱟᱹ, ᱱᱚᱣᱟ ᱦᱚᱸ ᱵᱟᱝ ᱠᱟᱱᱟ᱾ ᱰᱟᱦᱟᱨ, ᱱᱚᱣᱟ ᱦᱚᱸ ᱵᱟᱝ ᱠᱟᱱᱟ᱾ ᱟᱨ ᱢᱟᱛᱣᱟᱨ, ᱱᱤᱭᱟᱹ ᱠᱟᱱᱟ ᱟᱥᱚᱞ ᱛᱮᱞᱟ, ᱚᱯᱥᱮᱱ ᱚᱝ ᱨᱮᱱᱟᱜ ᱢᱟᱛᱣᱟᱨ᱾ ᱛᱟᱦᱚᱞᱮ ᱠᱷᱩᱱᱴᱟᱹᱣ ᱴᱟᱺᱰᱤ ᱠᱷᱚᱱ ᱟᱠᱷᱲᱟ ᱥᱮᱱᱚᱜ ᱚᱠᱛᱮ ᱢᱟᱛᱣᱟᱨ ᱮᱱᱮᱡ ᱥᱮᱨᱮᱧ ᱟᱛᱮ ᱠᱚ ᱥᱮᱱᱚᱜᱼᱟ᱾ ᱤᱱᱟᱹ ᱯᱚᱨᱮ ᱠᱩᱠᱞᱤ, 13 ᱱᱚᱢᱵᱚᱨ ᱠᱩᱠᱞᱤ, ᱥᱟᱱᱛᱟᱲ ᱠᱚᱣᱟᱜ ᱫᱷᱚᱨᱚᱢ ᱯᱩᱛᱷᱤ ᱫᱚ ᱚᱠᱟᱴᱟᱜ? ᱥᱟᱱᱛᱟᱲ ᱠᱚᱣᱟᱜ ᱫᱷᱚᱨᱚᱢ ᱯᱩᱛᱷᱤ ᱫᱚ ᱚᱠᱟᱴᱟᱜ? ᱚᱯᱥᱮᱱ ᱨᱮ ᱢᱮᱱᱟᱜ ᱠᱚᱣᱟ ᱚᱞ ᱪᱤᱠᱤ, ᱢᱟᱨᱮ ᱠᱟᱛᱷᱟ, ᱡᱚᱢᱥᱤᱢ ᱵᱤᱱᱛᱤ ᱟᱨ ᱵᱷᱟᱸᱰᱟᱱ ᱵᱤᱱᱛᱤ᱾ ᱥᱟᱱᱛᱟᱲ ᱠᱚᱣᱟᱜ ᱫᱷᱚᱨᱚᱢ ᱯᱩᱛᱷᱤ ᱫᱚ ᱚᱠᱟᱴᱟᱝ ᱠᱟᱱᱟ? ᱚᱞ ᱪᱤᱠᱤ᱾ ᱚᱞ ᱪᱤᱠᱤ ᱫᱚ ᱢᱤᱫᱴᱤᱡ ᱟᱵᱚᱣᱟᱜ ᱟᱠᱠᱷᱚᱨᱤᱭᱟᱹ ᱠᱟᱱᱟ, ᱚᱱᱟ ᱫᱚ ᱵᱟᱝ ᱦᱩᱭᱩᱜᱼᱟ᱾ ᱢᱟᱨᱮ ᱠᱟᱛᱷᱟ, ᱱᱤᱭᱟᱹ ᱦᱚᱸ ᱵᱟᱝ ᱦᱩᱭᱩᱜ ᱛᱟᱵᱚᱱᱟ᱾ ᱡᱚᱢᱥᱤᱢ ᱵᱤᱱᱛᱤ, ᱱᱤᱭᱟᱹ ᱠᱟᱱ ᱛᱟᱵᱚᱱᱟ, ᱵᱷᱟᱸᱰᱟᱱ ᱵᱤᱱᱛᱤ ᱵᱟᱝ ᱠᱟᱱᱟ᱾ ᱛᱟᱦᱚᱞᱮ ᱥᱟᱱᱛᱟᱲ ᱠᱚᱣᱟᱜ ᱫᱷᱚᱨᱚᱢ ᱯᱩᱛᱷᱤ ᱫᱚ ᱚᱯᱥᱮᱱ ᱚ ᱨᱮᱱᱟᱜ ᱡᱚᱢᱥᱤᱢ ᱵᱤᱱᱛᱤ ᱠᱟᱱ ᱛᱟᱵᱚᱱᱟ᱾ ᱤᱱᱟᱹ ᱯᱚᱨᱮ ᱱᱚᱢᱵᱚᱨ ᱠᱩᱠᱞᱤ ᱢᱮᱱᱮᱫᱟᱭ, ᱥᱮᱨᱣᱟ ᱞᱮᱠᱟᱛᱮ ᱚᱠᱟ ᱚᱠᱛᱮ ᱯᱮᱲᱟ ᱠᱚᱠᱚ ᱦᱮᱡ ᱞᱮᱱᱠᱷᱟᱱ ᱞᱚᱴᱟ ᱫᱟᱜ ᱟᱨ ᱜᱚᱰ ᱡᱚᱦᱟᱨ ᱵᱟᱝ ᱠᱚ ᱠᱚᱨᱟᱣᱟ? ᱥᱮᱨᱣᱟ ᱞᱮᱠᱟᱛᱮ ᱚᱠᱟ ᱚᱠᱛᱮ ᱯᱮᱲᱟ ᱠᱚᱠᱚ ᱦᱮᱡ ᱞᱮᱱᱠᱷᱟᱱ ᱞᱚᱴᱟ ᱫᱟᱜ ᱟᱨ ᱜᱚᱰ ᱡᱚᱦᱟᱨ ᱵᱟᱝ ᱠᱚ ᱠᱚᱨᱟᱣᱟ? ᱚᱯᱥᱮᱱ ᱨᱮ ᱢᱮᱱᱟᱜ ᱠᱚᱣᱟ ᱪᱟᱪᱚ ᱪᱷᱟᱹᱴᱭᱟᱹᱨ ᱨᱮ, ᱟᱸᱴ ᱢᱚᱜᱽᱞᱟ ᱨᱮ, ᱜᱚᱡ ᱜᱩᱨ ᱨᱮ, ᱧᱮᱞ ᱧᱮᱯᱮᱞ ᱨᱮ᱾ ᱪᱟᱪᱚ ᱪᱷᱟᱹᱴᱭᱟᱹᱨ ᱨᱮ, ᱱᱚᱣᱟ ᱨᱮᱦᱚᱸ ᱞᱚᱴᱟ ᱫᱟᱜ ᱮᱢ ᱠᱟᱛᱮ ᱜᱚᱰ ᱡᱚᱦᱟᱨ ᱠᱚ ᱠᱚᱨᱟᱣ ᱮᱫᱟ᱾ ᱟᱸᱴ ᱢᱚᱜᱽᱞᱟ ᱨᱮ, ᱱᱚᱣᱟ ᱨᱮᱦᱚᱸ ᱞᱚᱴᱟ ᱫᱟᱜ ᱮᱢ ᱠᱟᱛᱮ ᱜᱚᱰ ᱡᱚᱦᱟᱨ ᱟᱠᱚ ᱠᱟᱱᱟ ᱠᱚ᱾ ᱧᱮᱞ ᱧᱮᱯᱮᱞ, ᱱᱚᱣᱟ ᱨᱮᱦᱚᱸ ᱠᱚ ᱜᱚᱰ ᱡᱚᱦᱟᱨ ᱟᱠᱚ ᱠᱟᱱᱟ ᱞᱚᱴᱟ ᱫᱟᱜ ᱮᱢ ᱠᱟᱛᱮ᱾ ᱢᱮᱱᱠᱷᱟᱱ ᱜᱚᱡ ᱜᱩᱨᱩ ᱨᱮᱫᱚ ᱧᱮᱞ ᱟᱠᱟᱫᱟ ᱵᱚᱱ ᱵᱟᱝ, ᱞᱚᱴᱟ ᱫᱟᱜ ᱮᱢ ᱠᱟᱛᱮ ᱵᱟᱝ ᱠᱚ ᱜᱚᱰ ᱡᱚᱦᱟᱨ ᱟᱠᱚ ᱠᱟᱱᱟ᱾ ᱛᱟᱦᱚᱞᱮ ᱚᱯᱥᱮᱱ ᱚ ᱨᱮᱱᱟᱜ ᱦᱩᱭᱩᱜᱼᱟ ᱜᱚᱡ ᱜᱩᱨ ᱨᱮ᱾ ᱥᱮᱨᱣᱟ ᱞᱮᱠᱟᱛᱮ ᱜᱚᱡ ᱜᱩᱨ ᱚᱠᱛᱮ ᱯᱮᱲᱟ ᱠᱚᱠᱚ ᱦᱮᱡ ᱞᱮᱱᱠᱷᱟᱱ ᱞᱚᱴᱟ ᱫᱟᱜ ᱟᱨ ᱜᱚᱰ ᱡᱚᱦᱟᱨ ᱵᱟᱝ ᱠᱚ ᱠᱚᱨᱟᱣᱟ᱾ ᱤᱱᱟᱹ ᱯᱚᱨᱮ 15 ᱱᱚᱢᱵᱚᱨ ᱠᱩᱠᱞᱤ ᱨᱮ ᱢᱮᱱᱟᱜ ᱟᱠᱟᱫᱮᱭᱟ, ᱦᱚᱲ ᱥᱟᱥᱛᱚᱨ ᱞᱮᱠᱟᱛᱮ ᱟᱵᱚ ᱫᱷᱟᱹᱨᱛᱤ ᱫᱚ ᱪᱮᱫ? ᱟᱵᱚ ᱫᱷᱟᱹᱨᱛᱤ ᱫᱚ ᱢᱮᱱᱟᱜᱼᱟ᱾ ᱦᱚᱲ ᱥᱟᱥᱛᱚᱨ ᱞᱮᱠᱟᱛᱮ ᱟᱵᱚ ᱫᱷᱟᱹᱨᱛᱤ ᱫᱚ ᱢᱮᱱᱟᱜᱼᱟ᱾ ᱚᱯᱥᱮᱱ ᱨᱮ ᱢᱮᱱᱟᱜ ᱠᱚᱣᱟ ᱵᱤᱧ ᱵᱚᱦᱚᱜ ᱪᱮᱛᱟᱱ ᱨᱮ, ᱦᱚᱨᱚ ᱫᱮᱭᱟ ᱨᱮ, ᱥᱮ ᱢᱟᱨᱟᱝ ᱵᱩᱨᱩ ᱛᱤ ᱨᱮ, ᱥᱮ ᱥᱮᱨᱢᱟ ᱪᱮᱛᱟᱱ ᱨᱮ, ᱥᱮ ᱥᱮᱨᱢᱟ ᱛᱟᱞᱟ ᱨᱮ᱾ ᱦᱚᱲ ᱥᱟᱥᱛᱚᱨ ᱞᱮᱠᱟᱛᱮ ᱟᱵᱚ ᱫᱷᱟᱹᱨᱛᱤ ᱫᱚ ᱚᱠᱟᱴᱟᱜ ᱠᱟᱱᱟ? ᱵᱤᱧ ᱵᱚᱦᱚᱜ ᱨᱮ? ᱵᱟᱝ ᱠᱟᱱᱟ᱾ ᱢᱟᱨᱟᱝ ᱵᱩᱨᱩ ᱛᱤ ᱨᱮ? ᱱᱤᱭᱟᱹ ᱦᱚᱸ ᱵᱟᱝ ᱠᱟᱱᱟ᱾ ᱥᱮᱨᱢᱟ ᱛᱟᱞᱟ ᱨᱮ? ᱱᱤᱭᱟᱹ ᱦᱚᱸ ᱵᱟᱝ ᱠᱟᱱᱟ᱾ ᱚᱯᱥᱮᱱ ᱚᱛ ᱨᱮᱱᱟᱜ ᱠᱟᱱᱟ ᱟᱥᱚᱞ ᱛᱮᱞᱟ, ᱦᱚᱨᱚ ᱫᱮᱭᱟ ᱨᱮ᱾ ᱟᱵᱚ ᱡᱚᱢᱥᱤᱢ ᱵᱤᱱᱛᱤ ᱨᱮᱵᱚᱱ ᱧᱮᱞ ᱟᱠᱟᱫᱟ, ᱦᱚᱨᱚ ᱫᱮᱭᱟ ᱨᱮ ᱢᱮᱱᱟᱜ ᱟᱠᱟᱫᱟ᱾ ᱤᱱᱟᱹ ᱯᱚᱨᱮ ᱠᱩᱠᱞᱤ, 16 ᱱᱚᱢᱵᱚᱨ ᱠᱩᱠᱞᱤ, ᱧᱟᱢᱚᱜ ᱠᱟᱱ ᱰᱚᱜᱚᱨ ᱞᱮᱠᱟᱛᱮ, ᱧᱟᱢᱚᱜ ᱠᱟᱱ ᱰᱚᱜᱚᱨ ᱞᱮᱠᱟᱛᱮ ᱥᱟᱱᱛᱟᱲᱤ ᱛᱮ ᱯᱳᱭᱞᱳ ᱚᱞ ᱦᱩᱰᱤᱧ ᱠᱟᱹᱦᱱᱤ ᱨᱮᱭᱟᱜ ᱧᱩᱛᱩᱢ ᱫᱚ ᱪᱮᱫ ᱠᱟᱱᱟ? ᱧᱟᱢᱚᱜ ᱠᱟᱱ ᱰᱚᱜᱚᱨ ᱞᱮᱠᱟᱛᱮ ᱥᱟᱱᱛᱟᱲᱤ ᱯᱳᱭᱞᱳ ᱚᱞ ᱦᱩᱰᱤᱧ ᱠᱟᱹᱦᱱᱤ ᱨᱮᱭᱟᱜ ᱧᱩᱛᱩᱢ ᱫᱚ ᱪᱮᱫ? ᱱᱚᱰᱮ ᱚᱯᱥᱮᱱ ᱨᱮ ᱢᱮᱱᱟᱜ ᱟᱠᱟᱫ ᱠᱚᱣᱟ ᱵᱟᱹᱯᱩᱲᱤᱡ ᱠᱤᱱ, ᱩᱞ ᱪᱟᱠᱛᱤ, ᱛᱟᱨᱯᱚᱨᱮ ᱥᱩᱨᱩᱡᱽᱢᱚᱱᱤ, ᱤᱱᱟᱹ ᱯᱚᱨᱮ ᱢᱮᱱᱟᱜ ᱟᱠᱟᱫᱮᱭᱟ ᱚᱠᱟᱴᱟᱝ ᱦᱚᱸ ᱵᱟᱝ᱾ ᱛᱟᱦᱞᱮ ᱚᱠᱟᱴᱟᱝ ᱦᱩᱭᱩᱜ ᱛᱟᱵᱚᱱᱟ? ᱧᱟᱢᱚᱜ ᱠᱟᱱ ᱰᱚᱜᱚᱨ ᱞᱮᱠᱟᱛᱮ ᱥᱟᱱᱛᱟᱲᱤ ᱛᱮ ᱯᱳᱭᱞᱳ ᱚᱞ ᱦᱩᱰᱤᱧ ᱠᱟᱹᱦᱱᱤ ᱨᱮᱭᱟᱜ ᱧᱩᱛᱩᱢ ᱫᱚ ᱪᱮᱫ ᱠᱟᱱᱟ? ᱱᱚᱣᱟ ᱨᱮᱱᱟᱜ ᱟᱥᱚᱞ ᱛᱮᱞᱟ ᱫᱚ ᱦᱩᱭᱩᱜᱼᱟ ᱚᱯᱥᱮᱱ ᱚ ᱨᱮᱱᱟᱜ ᱵᱟᱹᱯᱩᱲᱤᱡ ᱠᱤᱱ᱾ ᱛᱟᱦᱚᱞᱮ ᱱᱚᱰᱮ ᱢᱮᱱ ᱮᱫᱟᱭ, ᱧᱟᱢᱚᱜ ᱠᱟᱱ ᱰᱚᱜᱚᱨ ᱞᱮᱠᱟᱛᱮ ᱥᱟᱱᱛᱟᱲᱤ ᱯᱳᱭᱞᱳ ᱚᱞ ᱦᱩᱰᱤᱧ ᱠᱟᱹᱦᱱᱤ ᱨᱮᱭᱟᱜ ᱧᱩᱛᱩᱢ ᱫᱚ ᱦᱩᱭᱩᱜ ᱠᱟᱱᱟ ᱵᱟᱹᱯᱩᱲᱤᱡ ᱠᱤᱱ᱾ ᱤᱱᱟᱹ ᱯᱚᱨᱮ ᱠᱩᱠᱞᱤ 17 ᱱᱚᱢᱵᱚᱨ, 17 ᱱᱚᱢᱵᱚᱨ ᱠᱩᱠᱞᱤ, ᱚᱞ ᱪᱤᱠᱤ ᱥᱤᱨᱡᱟᱹᱣ ᱞᱮᱱᱟ ᱥᱮ ᱚᱞ ᱪᱤᱠᱤ ᱛᱤᱱᱟᱹᱜ ᱥᱟᱞ ᱨᱮ ᱵᱮᱱᱟᱣ ᱟᱠᱟᱱᱟ? ᱥᱤᱨᱡᱟᱹᱣ ᱢᱟᱱᱮ ᱵᱮᱱᱟᱣ, ᱡᱟᱦᱟᱸ ᱵᱚᱱ ᱢᱮᱛᱟᱜ ᱠᱟᱱᱟ᱾ ᱛᱟᱦᱞᱮ ᱚᱞᱪᱤᱠᱤ ᱫᱚ ᱥᱤᱨᱡᱟᱹᱣ ᱟᱠᱟᱱᱟ, ᱚᱯᱥᱮᱱ ᱨᱮ ᱢᱮᱱᱟᱜ ᱠᱚᱣᱟ 1920 ᱥᱟᱞ ᱨᱮ, ᱢᱮᱱᱫᱚ 1920 ᱥᱟᱞ ᱨᱮ᱾ ᱤᱱᱟᱹ ᱯᱚᱨᱮ ᱢᱮᱱᱫᱟᱭ 1925 ᱥᱟᱞ ᱨᱮ, ᱢᱮᱱᱫᱚ 1925 ᱥᱟᱞ ᱨᱮ᱾ ᱤᱱᱟᱹ ᱯᱚᱨᱮ ᱢᱮᱱᱫᱟ 1925 ᱥᱟᱞ᱾ ᱚᱯᱥᱮᱱ ᱚᱛ ᱨᱮᱫᱚᱭ ᱢᱮᱱ ᱮᱫᱟ 1924 ᱥᱟᱞ ᱨᱮ, ᱢᱮᱱᱫᱚ 1925 ᱥᱟᱞ ᱟᱨ 1924 ᱥᱟᱞ᱾ ᱚᱯᱥᱮᱱ ᱚᱜ ᱨᱮ ᱢᱮᱱᱫᱟᱭ 1925 ᱥᱟᱞ, ᱢᱮᱱᱫᱚ 1925 ᱥᱟᱞ ᱨᱮ, ᱟᱨ ᱚᱯᱥᱮᱱ ᱚᱝ ᱨᱮᱱᱟᱜ 1926 ᱥᱟᱞ ᱨᱮ᱾ ᱛᱟᱦᱚᱞᱮ ᱚᱞᱪᱤᱠᱤ ᱫᱚ ᱛᱤᱥ ᱥᱤᱨᱡᱟᱹᱣ ᱟᱠᱟᱱ ᱛᱟᱵᱚᱱᱟ? 1925 ᱥᱟᱞ ᱨᱮ᱾ ᱚᱯᱥᱮᱱ ᱚᱜ ᱨᱮᱱᱟᱜ ᱟᱥᱚᱞ ᱛᱮᱞᱟ ᱫᱚ 1925 ᱥᱟᱞ ᱨᱮ᱾ ᱚᱱᱟᱛᱮ ᱟᱵᱚᱣᱟᱜ ᱱᱚᱣᱟ 2025 ᱨᱮ ᱟᱵᱚᱣᱟᱜ 100 ᱵᱚᱪᱷᱚᱨ ᱯᱩᱨᱟᱹᱜ ᱠᱟᱱ ᱛᱟᱵᱚᱱᱟ ᱚᱞᱪᱤᱠᱤ, ᱡᱟᱦᱟᱸ ᱠᱚ ᱢᱟᱱᱟᱣᱮᱫ ᱛᱟᱵᱚᱱᱟ᱾ ᱛᱟᱦᱞᱮ ᱚᱞᱪᱤᱠᱤ ᱫᱚ ᱥᱤᱨᱡᱟᱹᱣ ᱟᱠᱟᱱ ᱛᱟᱵᱚᱱᱟ 1925 ᱥᱟᱞ ᱨᱮ, 1925 ᱥᱟᱞ ᱨᱮ᱾ 18 ᱱᱚᱢᱵᱚᱨ ᱠᱩᱠᱞᱤ᱾ 18 ᱱᱚᱢᱵᱚᱨ ᱠᱩᱠᱞᱤ ᱨᱮ ᱢᱮᱱ ᱮᱫᱟ, ᱚᱠᱚᱭ ᱢᱤᱥᱚᱱᱟᱨᱤ ᱥᱟᱱᱛᱟᱲᱤ ᱛᱮ ᱜᱟᱭᱟᱱᱮ ᱚᱞ ᱟᱠᱟᱫᱟ? ᱚᱠᱚᱭ ᱢᱤᱥᱚᱱᱟᱨᱤ ᱥᱟᱱᱛᱟᱲᱤ ᱛᱮ ᱜᱟᱭᱟᱱᱮ ᱚᱞ ᱟᱠᱟᱫᱟ? ᱚᱯᱥᱮᱱ ᱨᱮ ᱢᱮᱱᱟᱜ ᱠᱚᱣᱟ ᱤ ᱡᱤ ᱢᱮᱱ, ᱤ ᱡᱤ ᱢᱮᱱ, ᱮᱞ ᱤ ᱯᱷᱚᱠ ᱞᱤᱭᱚᱱ, ᱤᱱᱟᱹ ᱯᱚᱨᱮ ᱢᱮᱱᱫᱟ ᱰᱚᱵᱞᱤᱭᱩ ᱥᱤ ᱚᱥᱜᱩᱰ ᱟᱨ ᱡᱮ ᱵᱤ ᱯᱟᱱᱮᱯᱤᱱᱴᱳ, ᱡᱮ ᱵᱤ ᱯᱟᱱᱮᱯᱤᱱᱴᱳ᱾ ᱛᱟᱦᱞᱮ ᱚᱠᱚᱭ ᱠᱟᱱᱟᱭ, ᱚᱠᱚᱭ ᱢᱤᱥᱚᱱᱟᱨᱤ ᱥᱟᱱᱛᱟᱲᱤ ᱛᱮ ᱜᱟᱭᱟᱱ ᱮ ᱚᱞ ᱟᱠᱟᱫᱟ? ᱚᱯᱥᱮᱱ ᱚᱝ ᱨᱮᱱᱟᱜ ᱟᱥᱚᱞ ᱛᱮᱞᱟ ᱡᱮ ᱵᱤ ᱯᱟᱱᱮᱯᱤᱱᱴᱳ᱾ ᱛᱟᱦᱞᱮ ᱡᱮ ᱵᱤ ᱯᱟᱱᱮᱯᱤᱱᱴᱳ ᱢᱤᱥᱚᱱᱟᱨᱤ ᱥᱟᱱᱛᱟᱲᱤ ᱛᱮ ᱜᱟᱭᱟᱱᱮ ᱚᱞ ᱟᱠᱟᱫᱟ᱾ ᱤᱱᱟᱹ ᱯᱚᱨᱮ ᱠᱩᱠᱞᱤ 19 ᱱᱚᱢᱵᱚᱨ ᱠᱩᱠᱞᱤ, ᱥᱟᱨ ᱥᱟᱹᱜᱩᱱ, ᱥᱟᱨ ᱥᱟᱹᱜᱩᱱ ᱠᱷᱚᱵᱚᱨ ᱠᱟᱜᱚᱡᱽ, ᱥᱟᱨ ᱥᱟᱹᱜᱩᱱ ᱠᱷᱚᱵᱚᱨ ᱠᱟᱜᱚᱡᱽ ᱨᱮᱭᱟᱜ ᱯᱳᱭᱞᱳ ᱥᱮ ᱞᱟᱦᱟ ᱧᱩᱛᱩᱢ ᱫᱚ ᱪᱮᱫ ᱛᱟᱦᱮᱸ ᱠᱟᱱᱟ ᱥᱮ ᱪᱮᱫ? ᱥᱟᱨ ᱥᱟᱹᱜᱩᱱ ᱠᱷᱚᱵᱚᱨ ᱠᱟᱜᱚᱡᱽ ᱨᱮᱭᱟᱜ ᱯᱳᱭᱞᱳ ᱥᱮ ᱞᱟᱦᱟ ᱧᱩᱛᱩᱢ ᱫᱚ ᱪᱮᱫ? ᱚᱯᱥᱮᱱ ᱨᱮ ᱢᱮᱱᱟᱜ ᱠᱚᱣᱟ ᱥᱟᱸᱫᱮᱥ, ᱤᱱᱟᱹ ᱯᱚᱨᱮ ᱢᱮᱱᱟᱜ ᱟᱠᱟᱫᱮᱭᱟ ᱨᱟᱭᱵᱟᱨ, ᱤᱱᱟᱹ ᱯᱚᱨᱮ ᱚᱯᱥᱮᱱ ᱚ ᱨᱮ ᱢᱮᱱᱟᱜ ᱟᱠᱟᱫᱮᱭᱟ ᱫᱤᱥᱟᱹ, ᱟᱨ ᱚᱯᱥᱮᱱ ᱚᱝ ᱨᱮ ᱦᱩᱞ᱾ ᱛᱟᱦᱚᱞᱮ ᱥᱟᱸᱫᱮᱥ, ᱨᱟᱭᱵᱟᱨ, ᱫᱤᱥᱟᱹ ᱟᱨ ᱦᱩᱞ, ᱱᱚᱣᱟ ᱯᱩᱱᱭᱟᱹ ᱚᱯᱥᱮᱱ ᱠᱚ ᱢᱩᱫᱽᱨᱮ ᱚᱠᱟᱴᱟᱜ ᱫᱚ ᱥᱟᱨ ᱥᱟᱹᱜᱩᱱ ᱠᱷᱚᱵᱚᱨ ᱠᱟᱜᱚᱡᱽ ᱨᱮᱭᱟᱜ ᱯᱳᱭᱞᱳ ᱥᱮ ᱞᱟᱦᱟ ᱧᱩᱛᱩᱢ ᱠᱟᱱᱟ? ᱱᱤᱭᱟᱹ ᱚᱯᱥᱮᱱ ᱠᱚ ᱢᱩᱫᱽᱨᱮ ᱦᱩᱭᱩᱜᱼᱟ ᱟᱥᱚᱞ ᱛᱮᱞᱟ ᱚᱯᱥᱮᱱ ᱚ ᱨᱮᱱᱟᱜ ᱫᱤᱥᱟᱹ᱾ ᱫᱤᱥᱟᱹ, ᱥᱟᱨ ᱥᱟᱹᱜᱩᱱ ᱠᱷᱚᱵᱚᱨ ᱠᱟᱜᱚᱡᱽ ᱨᱮᱭᱟᱜ ᱯᱳᱭᱞᱳ ᱥᱮ ᱞᱟᱦᱟ ᱧᱩᱛᱩᱢ ᱫᱚ ᱦᱩᱭᱩᱜ ᱠᱟᱱᱟ ᱫᱤᱥᱟᱹ᱾ 20 ᱱᱚᱢᱵᱚᱨ ᱠᱩᱠᱞᱤ, 20 ᱱᱚᱢᱵᱚᱨ ᱠᱩᱠᱞᱤ ᱢᱮᱱᱮᱫᱟᱭ, ᱤᱱᱰᱤᱭᱟᱱ ᱱᱮᱜᱽᱨᱳ, ᱤᱱᱰᱤᱭᱟᱱ ᱱᱮᱜᱽᱨᱳ, ᱱᱚᱣᱟ ᱤᱱᱰᱤᱭᱟᱱ ᱱᱮᱜᱽᱨᱳ ᱡᱟᱛᱨᱟ ᱫᱚ ᱚᱠᱚᱭᱟᱜ ᱚᱞ ᱠᱟᱱᱟ? ᱚᱯᱥᱮᱱ ᱨᱮ ᱢᱮᱱᱟᱜ ᱟᱠᱟᱫᱮᱭᱟ ᱡᱚᱫᱩᱱᱟᱛᱷ ᱴᱩᱰᱩ ᱜᱚᱢᱠᱮ, ᱫᱩᱨᱜᱟᱹᱭ ᱦᱮᱢᱵᱨᱚᱢ ᱜᱚᱢᱠᱮ, ᱤᱱᱟᱹ ᱯᱚᱨᱮ ᱢᱮᱱᱟᱜ ᱟᱠᱟᱫᱮᱭᱟ ᱥᱚᱯᱚᱱ ᱯᱚᱨᱟᱢᱟᱱᱤᱠ ᱟᱨ ᱚᱯᱥᱮᱱ ᱚᱝ ᱨᱮᱫᱚ ᱢᱟᱨᱥᱟᱞ ᱥᱚᱨᱮᱱ᱾ ᱱᱤᱭᱟᱹ ᱚᱯᱥᱮᱱ ᱠᱚ ᱢᱩᱫᱽᱨᱮ ᱚᱠᱟᱴᱟᱝ ᱠᱟᱱᱟ ᱟᱥᱚᱞ ᱛᱮᱞᱟ? ᱤᱱᱰᱤᱭᱟᱱ ᱱᱮᱜᱽᱨᱳ ᱡᱟᱛᱨᱟ ᱫᱚ ᱚᱞ ᱟᱠᱟᱫᱟᱭ ᱚᱯᱥᱮᱱ ᱚᱝ ᱨᱮᱱᱟᱜ ᱟᱥᱚᱞ ᱛᱮᱞᱟ ᱢᱟᱨᱥᱟᱞ ᱦᱮᱢᱵᱨᱚᱢ, ᱢᱟᱨᱥᱟᱞ ᱥᱚᱨᱮᱱ ᱜᱚᱢᱠᱮ, ᱢᱟᱨᱥᱟᱞ ᱥᱚᱨᱮᱱ᱾ ᱤᱱᱰᱤᱭᱟᱱ ᱱᱮᱜᱽᱨᱳ ᱡᱟᱛᱨᱟ ᱫᱚ ᱢᱟᱨᱥᱟᱞ ᱥᱚᱨᱮᱱ ᱜᱚᱢᱠᱮᱭ ᱚᱞ ᱟᱠᱟᱫ ᱛᱟᱵᱚᱱᱟ᱾ ᱢᱟ ᱛᱚᱵᱮ ᱛᱮᱦᱮᱧᱟᱜ ᱠᱩᱠᱞᱤ ᱫᱚ ᱱᱤᱰᱮ ᱛᱚᱠᱠᱚ ᱜᱮ ᱛᱟᱦᱮᱸ ᱠᱟᱱᱟ᱾ ᱟᱨ ᱵᱚᱱ ᱧᱟᱯᱟᱢ ᱠᱟᱱᱟ ᱫᱚᱥᱟᱨ ᱟᱨ ᱢᱤᱫᱴᱤᱡ ᱱᱟᱣᱟ ᱵᱷᱤᱰᱤᱭᱳ ᱨᱮ᱾